ᱡᱚᱦᱟᱨ ᱜᱮ ᱥᱟᱱᱟᱢ ᱠᱚ, ᱱᱚᱣᱟ ᱵᱷᱤᱰᱤᱭᱳ ᱨᱮ ᱟᱯᱮ ᱠᱚᱣᱟᱜ ᱛᱮᱦᱮᱧ ᱫᱚᱧ ᱪᱟᱞᱟᱜ ᱠᱟᱱ ᱛᱟᱵᱚᱱᱟ ᱥᱤᱫᱩ ᱠᱟᱹᱱᱦᱩ ᱢᱩᱨᱢᱩ ᱯᱟᱨᱠ ᱥᱮᱫ᱾ ᱟᱨ ᱱᱚᱣᱟ ᱠᱷᱚᱱ ᱞᱟᱦᱟ ᱵᱷᱤᱰᱤᱭᱳᱧ ᱟᱯᱞᱳᱰ ᱞᱮᱫ, ᱚᱱᱟ ᱫᱚ ᱥᱤᱫᱩ ᱠᱟᱹᱱᱦᱩ ᱢᱩᱨᱢᱩ ᱛᱟᱠᱚᱣᱟᱜ ᱚᱲᱟᱜ ᱟᱨ ᱟᱛᱳ ᱜᱤᱧ ᱫᱮᱠᱷᱟᱣᱟᱫ ᱵᱚᱱ ᱛᱟᱦᱮᱸᱫ᱾ ᱟᱨ ᱱᱤᱛ ᱫᱚᱧ ᱢᱚᱰᱷᱟᱣ ᱠᱟᱱᱟ, ᱡᱟᱦᱟᱸ ᱫᱚᱧ ᱞᱟᱹᱭᱟᱫ ᱵᱚᱱᱟ ᱥᱤᱫᱩ ᱠᱟᱹᱱᱦᱩ ᱢᱩᱨᱢᱩ ᱯᱟᱨᱠ ᱥᱮᱫ᱾ ᱟᱨ ᱱᱚᱜᱼᱚ ᱱᱚᱝᱠᱟᱧ ᱪᱟᱞᱟᱜ ᱠᱟᱱ ᱛᱟᱵᱚᱱᱟ, ᱦᱚᱨ ᱦᱚᱨ ᱛᱮᱦᱚᱸ ᱦᱚᱲ ᱟᱹᱰᱤ ᱜᱮᱠᱚ ᱵᱷᱤᱲ ᱟᱠᱟᱫ ᱛᱟᱵᱚᱱᱟ᱾ ᱟᱨ ᱟᱹᱰᱤ ᱥᱟᱸᱜᱮ ᱜᱮ ᱦᱟᱱᱛᱮ ᱱᱟᱛᱮ ᱠᱚ ᱪᱟᱞᱟᱜ ᱠᱟᱱᱟ᱾ ᱟᱫᱚ ᱱᱚᱜᱼᱚ ᱱᱚᱝᱠᱟ ᱞᱟᱦᱟ, ᱤᱧ ᱞᱟᱦᱟ ᱯᱮ ᱧᱮᱞᱮᱫ ᱠᱚᱣᱟ, ᱱᱩᱠᱩ ᱟᱹᱰᱤᱜᱟᱱ ᱜᱚᱜᱚ ᱡᱚᱱᱟ ᱦᱚᱸ ᱢᱮᱱᱟᱜ ᱠᱚᱣᱟ, ᱵᱟᱵᱟ ᱡᱚᱱᱟ ᱦᱚᱸ ᱢᱮᱱᱟᱜ ᱠᱚᱣᱟ᱾ ᱟᱫᱚ ᱥᱮᱴᱮᱨᱚᱜ ᱟᱹᱧ ᱢᱤᱫ ᱜᱷᱟᱹᱲᱤ ᱵᱟᱫᱽ ᱦᱟᱸᱜ᱾ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱟᱨ ᱛᱷᱚᱲᱟ ᱛᱷᱚᱲᱤ ᱫᱟᱜ ᱧᱚᱜ ᱠᱟᱫᱟ, ᱚᱱᱟᱛᱮ ᱞᱚᱥᱚᱫ ᱢᱟᱪᱷᱟ ᱧᱚᱜ ᱠᱟᱱ ᱜᱮᱭᱟ᱾ ᱮᱱᱦᱚᱸ ᱠᱩᱨᱩᱢᱩᱴᱩ ᱨᱮ ᱢᱤᱱᱟᱹᱧᱟ ᱟᱯᱮ ᱠᱚ ᱩᱫᱩᱜ ᱥᱚᱫᱚᱨ ᱯᱮ ᱞᱟᱹᱜᱤᱫ, ᱡᱟᱦᱟᱸᱭ ᱠᱚ ᱱᱚᱣᱟ ᱡᱟᱭᱜᱟ ᱨᱮ ᱵᱟᱯᱮ ᱦᱮᱡ ᱥᱮᱴᱮᱨ ᱠᱟᱱᱟ ᱟᱨ ᱱᱚᱣᱟ ᱵᱷᱤᱰᱤᱭᱳ ᱢᱟᱫᱽᱫᱷᱚᱢ ᱛᱮᱯᱮ ᱧᱮᱞ ᱫᱟᱲᱮᱭᱟᱜᱼᱟ᱾ ᱛᱚ ᱱᱚᱜᱼᱚ ᱱᱚᱰᱮ ᱜᱮ ᱱᱟᱦᱟᱜ ᱡᱚᱡᱚᱢ ᱱᱟᱠᱷᱟ ᱨᱮ ᱯᱮ ᱧᱮᱞ ᱫᱟᱲᱮᱭᱟᱜ ᱠᱟᱱᱟ, ᱫᱟᱨᱮ ᱠᱚ ᱢᱮᱱᱟᱜᱼᱟ᱾ ᱱᱚᱜᱼᱚ ᱱᱚᱰᱮ ᱠᱟᱱ ᱜᱮᱭᱟ ᱦᱟᱸᱜ ᱥᱤᱫᱩ ᱠᱟᱹᱱᱦᱩ ᱢᱩᱨᱢᱩ ᱯᱟᱨᱠ᱾ ᱟᱫᱚ ᱥᱮᱴᱮᱨ ᱧᱚᱜ ᱠᱚᱜ ᱠᱟᱹᱱᱟᱹᱧ ᱦᱟᱸᱜ, ᱛᱷᱚᱲᱟ ᱜᱟᱱ ᱜᱮ ᱵᱟᱝ ᱛᱤᱭᱟᱹᱜ ᱧᱚᱜ ᱠᱟᱱᱟ᱾ ᱟᱨ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱹᱰᱤ ᱢᱚᱡᱽ ᱜᱮ ᱱᱟᱦᱟᱜ ᱱᱚᱣᱟ ᱵᱷᱤᱰᱤᱭᱳ ᱧᱮᱞ ᱠᱟᱛᱮ ᱯᱮ ᱟᱹᱭᱠᱟᱹᱣᱟ᱾ ᱟᱨ ᱡᱟᱦᱟᱸᱭ ᱵᱟᱯᱮ ᱧᱮᱞ ᱠᱟᱫᱟ, ᱩᱱᱠᱩ ᱦᱚᱸᱯᱮ ᱧᱮᱞᱟ᱾ ᱛᱚ ᱱᱚᱜᱼᱚ ᱱᱚᱰᱮ ᱠᱟᱱ ᱜᱮᱭᱟ ᱜᱮᱴ ᱫᱚ ᱱᱟᱦᱟᱜ, ᱱᱚᱜᱼᱚᱭ ᱛᱤᱭᱟᱹᱜ ᱧᱚᱜ ᱠᱟᱫᱟ, ᱢᱮᱱᱠᱷᱟᱱ ᱟᱹᱰᱤ ᱥᱟᱸᱜᱮ ᱦᱚᱲ ᱢᱮᱱᱟᱜ ᱠᱚᱣᱟ᱾ ᱚᱠᱟ ᱞᱮᱠᱟ ᱯᱟᱨᱚᱢ ᱦᱩᱭᱩᱜᱼᱟ ᱱᱟᱦᱟᱜ, ᱠᱩᱨᱩᱢᱩᱴᱩᱭᱮᱫᱟᱹᱧ ᱮᱱᱦᱚᱸ ᱯᱟᱨᱚᱢᱚᱜ ᱞᱟᱹᱜᱤᱫ᱾ ᱟᱫᱚᱢ ᱠᱚᱫᱚ ᱠᱚ ᱨᱩᱣᱟᱹᱲᱚᱜ ᱠᱟᱱᱟ, ᱟᱨ ᱱᱚᱛᱮ ᱠᱷᱚᱡ ᱦᱚᱸ ᱟᱹᱰᱤ ᱜᱟᱱ ᱦᱚᱲ ᱜᱮᱠᱚ ᱪᱟᱞᱟᱜ ᱠᱟᱱᱟ ᱠᱚ᱾ ᱟᱨ ᱪᱮᱫ ᱞᱮᱠᱟ ᱵᱚᱞᱚ ᱦᱩᱭᱩᱜᱼᱟ ᱱᱟᱦᱟᱜ, ᱠᱩᱨᱩᱢᱩᱴᱩᱭᱟᱹᱧ ᱤᱧ ᱦᱚᱸ, ᱟᱨ ᱵᱚᱱ ᱧᱮᱞᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ, ᱞᱟᱦᱟᱨᱮ ᱟᱹᱰᱤ ᱢᱚᱡᱽ ᱜᱮᱴ ᱠᱚ ᱥᱟᱡᱟᱣ ᱟᱠᱟᱫ᱾ ᱟᱨ ᱱᱚᱜᱼᱚ ᱱᱚᱝᱠᱟ ᱤᱧ ᱯᱟᱹᱪᱷᱞᱟᱹ ᱨᱮ, ᱯᱟᱹᱪᱷᱞᱟᱹ ᱱᱟᱠᱷᱟ, ᱢᱟᱱᱮ ᱛᱟᱭᱚᱢ ᱱᱟᱠᱷᱟ ᱨᱮ ᱟᱹᱰᱤ ᱜᱟᱱ ᱦᱚᱲ ᱢᱮᱱᱟᱜ ᱠᱚᱣᱟ, ᱟᱹᱰᱤ ᱵᱷᱤᱲ᱾ ᱟᱨ ᱚᱠᱟ ᱞᱮᱠᱟ ᱵᱚᱞᱚᱜ ᱦᱩᱭᱩᱜᱼᱟ ᱱᱟᱦᱟᱜ, ᱴᱷᱮᱞᱟᱴᱷᱮᱞᱤ ᱦᱩᱭᱩᱜ ᱠᱟᱱᱟ ᱟᱹᱰᱤ ᱡᱳᱨ᱾ ᱟᱫᱚ ᱮᱱᱦᱚᱸ ᱠᱩᱨᱩᱢᱩᱴᱩ ᱨᱮ ᱢᱮᱱᱟᱹᱧᱟ ᱱᱚᱣᱟ ᱜᱮᱴ ᱠᱷᱚᱡ ᱛᱟᱵᱚᱜ ᱞᱟᱹᱜᱤᱫ, ᱡᱟᱦᱟᱸ ᱫᱚ ᱱᱚᱸᱰᱮ ᱠᱷᱚᱡ ᱜᱮ ᱮᱱᱴᱨᱤ ᱦᱩᱭᱩᱜ ᱠᱟᱱᱟ ᱱᱚᱣᱟ ᱯᱟᱨᱠ ᱨᱮ᱾ ᱟᱫᱚ ᱱᱤᱛᱚᱜ ᱞᱤᱧ ᱵᱚᱞᱚᱭᱮᱱᱟ ᱱᱟᱦᱟᱜ, ᱵᱟᱨ ᱦᱚᱲ ᱢᱮᱱᱟᱜ ᱞᱤᱧᱟᱹ, ᱤᱧ ᱥᱚᱸᱜᱮ ᱨᱮ ᱢᱤᱫᱴᱟᱝ ᱢᱮᱱᱟᱭᱟ᱾ ᱟᱨ ᱱᱤᱛ ᱫᱚ ᱠᱷᱟᱹᱞᱤ ᱧᱚᱜ ᱜᱮ ᱵᱩᱡᱷᱟᱹᱜ ᱠᱟᱱᱟ ᱱᱟᱦᱟᱜ, ᱪᱮᱫᱟᱜ ᱥᱮ ᱱᱤᱛ ᱫᱚ ᱢᱚᱱᱛᱨᱤ ᱦᱟᱱᱟ ᱟᱲᱮ ᱨᱮ ᱯᱷᱮᱰ ᱠᱟᱱᱟ, ᱚᱱᱟ ᱤᱭᱟᱹᱛᱮ ᱱᱚᱸᱰᱮ ᱡᱟᱹᱥᱛᱤ ᱵᱟᱠᱚ ᱵᱚᱞᱚ ᱟᱠᱟᱱᱟ᱾ ᱟᱨ ᱟᱹᱰᱤ ᱦᱟᱹᱨᱭᱟᱹᱲ ᱜᱮ ᱧᱮᱞᱚᱜ ᱠᱟᱱ ᱛᱟᱵᱚᱱᱟ, ᱡᱟᱦᱟᱸ ᱯᱮ ᱧᱮᱞ ᱫᱟᱲᱮᱭᱟᱜ ᱠᱟᱱᱟ ᱵᱷᱤᱰᱤᱭᱳ ᱨᱮ᱾ ᱦᱟᱹᱨᱭᱟᱹᱲ ᱜᱮ, ᱢᱚᱡᱽ ᱜᱮ, ᱟᱹᱰᱤ ᱡᱤᱭᱟᱹᱲ ᱜᱮ ᱵᱩᱡᱷᱟᱹᱜ ᱠᱟᱱᱟ᱾ ᱟᱨ ᱱᱩᱠᱤᱱ ᱥᱟᱢᱟᱝ ᱨᱮ ᱢᱮᱱᱟᱜ ᱠᱤᱱᱟ ᱦᱟᱸᱜ ᱱᱚᱛᱮ ᱨᱮ, ᱱᱩᱠᱤᱱ ᱠᱟᱱ ᱜᱮᱭᱟ ᱠᱤᱱ ᱥᱤᱫᱩ ᱠᱟᱹᱱᱦᱩ᱾ ᱟᱨ ᱱᱚᱣᱟ ᱯᱟᱹᱪᱷᱞᱟᱹ ᱠᱷᱟᱱ ᱱᱚᱜᱼᱚ ᱱᱚᱝᱠᱟ ᱦᱚᱨ ᱯᱮ ᱧᱮᱞᱮᱫ ᱠᱟᱱᱟ, ᱱᱚᱜᱼᱚᱭ ᱵᱟᱹᱜᱤ ᱠᱟᱣᱫᱟ, ᱱᱚᱛᱮ ᱠᱷᱚᱡ ᱜᱮ ᱤᱧ ᱫᱚᱧ ᱦᱮᱡ ᱟᱠᱟᱱᱟ᱾ ᱟᱨ ᱚᱱᱛᱮ ᱦᱟᱸᱜ ᱞᱟᱦᱟ ᱥᱮᱫ ᱪᱟᱞᱟᱣ ᱠᱟᱛᱮ ᱚᱸᱰᱮ ᱡᱟᱦᱟᱸ ᱢᱮᱱᱟᱜ ᱠᱤᱱᱟ ᱩᱱᱠᱤᱱᱤᱧ ᱧᱮᱞ ᱦᱚᱪᱚ ᱵᱚᱱ ᱛᱟᱵᱚᱱᱟ᱾ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱱᱚᱜᱼᱚᱭ ᱤᱧ ᱥᱮᱴᱮᱨ ᱧᱚᱜ ᱠᱟᱱᱟ ᱦᱟᱸᱜ ᱱᱩᱠᱤᱱ ᱴᱷᱮᱡ ᱜᱮ᱾ ᱟᱨ ᱯᱷᱩᱞᱳ ᱡᱷᱟᱱᱳ ᱛᱟᱹᱠᱤᱱ ᱦᱟᱸᱜ ᱥᱟᱭᱤᱰ ᱨᱮ ᱢᱮᱱᱟᱜ ᱠᱤᱱᱟ, ᱩᱱᱠᱤᱱ ᱦᱚᱸᱧ ᱧᱮᱞ ᱦᱚᱪᱚ ᱵᱚᱱ ᱛᱟᱵᱚᱱᱟ᱾ ᱱᱩᱠᱤᱱ ᱱᱚᱰᱮ ᱫᱚ ᱯᱷᱩᱞᱳ ᱡᱷᱟᱱᱳ ᱛᱟᱹᱠᱤᱱ ᱠᱟᱱᱟ ᱠᱤᱱ᱾ ᱱᱩᱠᱩ ᱱᱚᱰᱮ ᱟᱹᱰᱤ ᱥᱟᱸᱜᱮ ᱦᱚᱲ ᱠᱚ ᱡᱚᱢᱟᱣ ᱠᱟᱱᱟ, ᱢᱟᱞᱟ ᱠᱚ ᱦᱚᱨᱚᱜ ᱟᱹᱠᱤᱱ ᱠᱟᱱᱟ ᱟᱨ ᱢᱤᱫ ᱵᱟᱨ ᱠᱚ ᱫᱟᱱ ᱯᱩᱱ ᱫᱟ ᱯᱚᱭᱥᱟ ᱠᱚ᱾ ᱟᱨ ᱪᱚᱴ ᱛᱮᱫᱚ ᱦᱟᱸᱜ ᱵᱟᱹᱧ ᱫᱮᱡᱚᱜᱼᱟ, ᱪᱮᱫᱟᱜ ᱥᱮ ᱚᱸᱰᱮ ᱫᱚ ᱮᱠᱮᱱ ᱯᱩᱡᱟᱹ ᱧᱚᱜ ᱫᱟᱠᱚ, ᱩᱱᱠᱩ ᱦᱚᱲ ᱜᱮᱠᱚ ᱫᱮᱡᱚᱜ ᱠᱟᱱᱟ, ᱮᱥᱮ ᱟᱨ ᱠᱚ ᱰᱚᱵᱚᱜ ᱡᱚᱦᱟᱨ ᱫᱟ᱾ ᱟᱫᱚ ᱵᱷᱤᱲ ᱤᱭᱟᱹᱛᱮ ᱤᱧ ᱦᱚᱸ ᱵᱟᱹᱧ ᱫᱮᱡ ᱫᱟᱲᱮᱭᱟᱜᱼᱟ᱾ ᱮᱱᱦᱚᱸ ᱱᱚᱛᱮ ᱠᱷᱚᱱ ᱤᱧ ᱫᱮᱠᱷᱟᱣ ᱟᱵᱚᱱᱟ, ᱧᱮᱞ ᱦᱚᱪᱚ ᱵᱚᱱᱟᱹᱧ, ᱠᱩᱨᱩᱢᱩᱴᱩᱭᱟᱹᱧ ᱟᱯᱮ ᱠᱚ ᱧᱮᱞ ᱦᱚᱪᱚ ᱵᱚᱱ ᱞᱟᱹᱜᱤᱫ᱾ ᱛᱚ ᱞᱟᱛᱟᱨ ᱠᱷᱚᱱ ᱜᱮ ᱱᱚᱜᱼᱚ ᱱᱚᱝᱠᱟ ᱠᱤᱱ ᱧᱮᱞᱚᱜ ᱠᱟᱱᱟ᱾ ᱱᱚᱜᱼᱚᱭ ᱮᱱᱦᱚᱸᱧ ᱠᱩᱨᱩᱢᱩᱴᱩ ᱠᱟᱫᱟ ᱢᱚᱡᱽ ᱥᱮ ᱢᱚᱡᱽ ᱧᱮᱞ ᱦᱚᱪᱚ ᱵᱚᱱ ᱞᱟᱹᱜᱤᱫ ᱜᱮ᱾ ᱟᱭᱢᱟ ᱜᱟᱱ ᱦᱚᱲ ᱫᱚ ᱚᱸᱰᱮ ᱫᱮᱡ ᱠᱟᱛᱮ ᱦᱚᱸᱠᱚ ᱠᱮᱢᱨᱟᱜ ᱠᱟᱱᱟ, ᱯᱷᱳᱴᱳᱜ ᱠᱟᱱᱟ ᱠᱚ, ᱯᱷᱳᱴᱳ ᱠᱷᱤᱪᱟᱹᱣ ᱫᱟᱠᱚ᱾ ᱟᱨ ᱤᱧ ᱫᱚ ᱞᱟᱛᱟᱨ ᱩᱛᱟᱹᱨ ᱨᱮ ᱦᱟᱸᱜ ᱢᱤᱱᱟᱹᱧᱟ, ᱞᱟᱛᱟᱨ ᱩᱛᱟᱹᱨ ᱨᱮᱭᱟᱜ ᱯᱤᱸᱰᱟᱹ ᱨᱮ ᱱᱚᱜᱼᱚ ᱱᱚᱝᱠᱟᱧ ᱫᱮᱡ ᱠᱟᱱ ᱛᱟᱵᱚᱱᱟ, ᱪᱮᱛᱟᱱᱟᱜ ᱨᱮᱫᱚ ᱵᱟᱝ, ᱪᱮᱫᱟᱜ ᱥᱮ ᱪᱮᱛᱟᱱ ᱨᱮᱦᱚᱸ ᱟᱹᱰᱤ ᱦᱚᱲ ᱜᱮ ᱢᱮᱱᱟᱜ ᱠᱚᱣᱟ᱾ ᱟᱫᱚ ᱚᱸᱰᱮ ᱫᱚ ᱛᱷᱚᱲᱟ ᱜᱟᱱ ᱡᱟᱹᱥᱛᱤ ᱦᱚᱲᱤᱧ ᱧᱮᱞᱮᱫ ᱠᱚᱣᱟ, ᱵᱚᱞᱮ ᱠᱚ ᱰᱚᱵᱚᱜ ᱡᱚᱦᱟᱨ ᱟᱠᱚ ᱠᱟᱱᱟ, ᱯᱩᱡᱟᱹ ᱧᱚᱜ ᱫᱟᱠᱚ᱾ ᱟᱫᱚ ᱚᱱᱟ ᱤᱭᱟᱹᱛᱮ ᱤᱧ ᱫᱚ ᱠᱮᱢᱨᱟ ᱧᱚᱜ ᱫᱟᱹᱧ, ᱚᱱᱟᱛᱮ ᱵᱟᱹᱧ ᱫᱮᱡᱚᱜ ᱠᱟᱱᱟ᱾ ᱟᱨ ᱟᱹᱰᱤ ᱢᱚᱡᱽ ᱜᱤᱫᱽᱨᱟᱹ ᱠᱚ ᱜᱟᱛᱮᱜ ᱠᱟᱱᱟ᱾ ᱟᱨ ᱱᱤᱛ ᱫᱚ ᱱᱟᱦᱟᱜ ᱵᱟᱨᱦᱮ ᱱᱟᱠᱷᱟ ᱨᱮᱱᱟᱜ ᱧᱮᱞ ᱦᱚᱪᱚ ᱵᱚᱱᱟ᱾ ᱱᱚᱣᱟ ᱱᱟᱝᱠᱟ ᱜᱮᱴ ᱛᱮᱧ ᱩᱰᱩᱠᱚᱜᱼᱟ᱾ ᱚᱸᱰᱮ ᱫᱚ ᱟᱹᱰᱤ ᱵᱷᱤᱲ ᱠᱚ ᱞᱟᱜᱟᱣ ᱠᱟᱫᱟ᱾ ᱟᱫᱚ ᱧᱮᱞ ᱠᱚᱣᱟ ᱵᱚᱱ ᱪᱮᱫ ᱞᱮᱠᱟ ᱛᱤᱱᱟᱹᱜ ᱵᱷᱤᱲ ᱠᱚ ᱵᱚᱞᱚᱜ ᱠᱟᱱᱟ ᱱᱟᱦᱟᱜ ᱚᱱᱛᱮ ᱠᱷᱚᱡ ᱦᱚᱸ᱾ ᱟᱨ ᱵᱟᱨᱦᱮ ᱨᱮᱱᱟᱜ ᱦᱚᱸᱧ ᱧᱮᱞ ᱦᱚᱪᱚ ᱵᱚᱱᱟ ᱚᱠᱟ ᱞᱮᱠᱟ ᱱᱩᱠᱩ ᱯᱮ ᱧᱮᱞ ᱫᱟᱲᱮ ᱠᱚ ᱠᱟᱱᱟ, ᱦᱚᱲ ᱟᱹᱰᱤ ᱠᱷᱟᱛᱨᱟ ᱠᱚ ᱵᱚᱞᱚᱜ ᱠᱟᱱᱟ᱾ ᱟᱨ ᱱᱚᱰᱮ ᱵᱚᱛᱚᱨ ᱜᱮ ᱵᱩᱡᱷᱟᱹᱜ ᱠᱟᱱᱟ ᱚᱠᱟ ᱞᱮᱠᱟ ᱦᱩᱭᱩᱜᱼᱟ ᱱᱟᱦᱟᱜ᱾ ᱟᱨ ᱱᱮᱠᱥᱴ ᱵᱷᱤᱰᱤᱭᱳ ᱨᱮ ᱧᱮᱞ ᱦᱚᱪᱚ ᱵᱚᱱᱟ ᱵᱟᱨᱦᱮ ᱨᱮ ᱟᱹᱰᱤ ᱜᱟᱱ ᱯᱟᱹᱧᱪᱤ ᱪᱮᱫ ᱠᱚᱪᱚ ᱠᱚ ᱟᱹᱜᱩ ᱠᱟᱫᱟ, ᱯᱟᱹᱧᱪᱤ ᱯᱟᱲᱦᱟᱴ, ᱚᱱᱟ ᱠᱚ ᱧᱮᱞ ᱦᱚᱪᱚ ᱵᱚᱱᱟ ᱱᱮᱠᱥᱴ ᱵᱷᱤᱰᱤᱭᱳ ᱨᱮ᱾ ᱡᱩᱫᱤ ᱱᱚᱣᱟ ᱵᱷᱤᱰᱤᱭᱳ ᱦᱚᱸ ᱢᱚᱡᱽ ᱯᱮ ᱵᱩᱡᱷᱟᱹᱣ ᱠᱮᱫ ᱠᱷᱟᱡ ᱥᱮᱭᱟᱨ ᱯᱮ, ᱞᱟᱭᱤᱠ ᱯᱮ ᱟᱨ ᱠᱚᱢᱮᱱᱴ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜᱮ, ᱢᱟ ᱡᱚᱛᱚ ᱠᱚ ᱢᱩᱪᱟᱹᱫ ᱨᱮ ᱡᱚᱦᱟᱨ᱾